ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸᱧ ᱟᱹᱜᱩ ᱟᱠᱟᱫᱼᱟ ᱵᱷᱤᱰᱤᱭᱳ, ᱱᱚᱣᱟ ᱦᱩᱭᱩᱜ ᱠᱟᱱᱟ ᱯᱮᱴᱤᱮᱢ ᱥᱟᱨᱵᱷᱤᱥ ᱮᱡᱮᱱᱴ ᱠᱤᱴ ᱥᱮᱴᱮᱨ ᱟᱠᱟᱱᱟ ᱤᱧ ᱴᱷᱮᱱ, ᱚᱱᱟᱜᱤᱧ ᱟᱱᱵᱚᱠᱥᱤᱝ ᱮᱫᱼᱟ᱾ ᱛᱚ ᱚᱠᱚᱭ ᱠᱚ ᱡᱩᱫᱤ ᱯᱮᱴᱤᱮᱢ ᱥᱟᱨᱵᱷᱤᱥ ᱮᱡᱮᱱᱴ ᱵᱮᱱᱟᱜ ᱥᱟᱱᱟ ᱯᱮᱭᱟ, ᱮᱱᱠᱷᱟᱱ ᱟᱯᱮ ᱠᱚᱢᱮᱱᱴ ᱵᱚᱠᱥ ᱨᱮ ᱠᱚᱢᱮᱱᱴ ᱯᱮ, ᱥᱟᱶᱛᱮ ᱟᱯᱮ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ ᱢᱟᱭ ᱥᱳᱥᱤᱭᱟᱞ ᱢᱮᱱᱛᱮ, ᱚᱱᱟ ᱞᱤᱝᱠ ᱨᱮ ᱟᱯᱮ ᱠᱞᱤᱠ ᱯᱮ, ᱠᱞᱤᱠ ᱠᱟᱛᱮ ᱟᱯᱮ ᱥᱮᱱᱚᱜ ᱟᱯᱮ, ᱤᱧᱟᱹᱜ ᱡᱮᱛᱮ ᱠᱤ ᱥᱳᱥᱤᱭᱟᱞ ᱞᱤᱝᱠ ᱛᱟᱦᱮᱸ ᱠᱚᱜᱼᱟ, ᱡᱚᱛᱚ ᱯᱮ ᱧᱟᱢᱟ, ᱤᱱᱥᱴᱟᱜᱨᱟᱢ, ᱯᱷᱮᱥᱵᱩᱠ, ᱴᱩᱭᱴᱟᱨ, ᱤᱭᱩᱴᱩᱵᱽ, ᱚᱱᱟ ᱡᱚᱛᱚ ᱯᱮ ᱧᱟᱢᱟ᱾ ᱚᱱᱟ ᱯᱮ ᱧᱟᱢᱟ, ᱛᱚ ᱟᱯᱮ ᱤᱱᱥᱴᱟᱜᱨᱟᱢ ᱨᱮ ᱥᱮᱱᱚᱜ ᱯᱮ, ᱤᱱᱥᱴᱟᱜᱨᱟᱢ ᱨᱮ ᱯᱮ ᱥᱮᱱ ᱞᱮᱱᱠᱷᱟᱱ ᱤᱧᱟᱹᱜ ᱣᱟᱴᱥᱮᱯ ᱱᱚᱢᱵᱚᱨ ᱯᱮ ᱧᱟᱢᱟ, ᱚᱱᱟ ᱣᱟᱴᱥᱮᱯ ᱱᱚᱢᱵᱚᱨ ᱨᱮ ᱤᱧ ᱥᱟᱞᱟᱜ ᱟᱯᱮ ᱯᱮ ᱡᱳᱜᱟᱡᱳᱜᱽ ᱜᱮᱭᱟ, ᱟᱨ ᱵᱟᱝᱠᱷᱟᱱ ᱠᱚᱢᱮᱱᱴ ᱵᱚᱠᱥ ᱨᱮᱯᱮ ᱠᱚᱢᱮᱱᱴᱟ, ᱚᱱᱟ ᱦᱚᱸ ᱵᱮᱴᱟᱨ ᱜᱮᱭᱟ᱾ ᱛᱚ ᱟᱯᱮ ᱚᱠᱚᱭ ᱠᱚ ᱡᱩᱫᱤ ᱵᱮᱱᱟᱜ ᱥᱟᱱᱟ ᱯᱮᱭᱟ, ᱚᱱᱟ ᱪᱮᱫ ᱞᱮᱠᱟ ᱤᱱᱠᱟᱢ ᱦᱩᱭᱩᱜᱼᱟ, ᱪᱮᱫ ᱞᱮᱠᱟ ᱠᱟᱹᱢᱤ ᱦᱩᱭᱩᱜᱼᱟ, ᱚᱱᱟ ᱤᱧ ᱞᱟᱹᱭ ᱟᱯᱮᱭᱟᱹᱧ, ᱮᱸᱰᱮ ᱠᱷᱚᱱ ᱛᱮ ᱟᱯᱮ ᱯᱮ ᱠᱟᱹᱢᱤᱭᱟ᱾ ᱛᱚ ᱫᱮᱞᱟ ᱵᱚ ᱱᱚᱣᱟ ᱟᱱᱵᱚᱠᱥᱤᱝ ᱤᱧ ᱧᱮᱞᱟᱵᱚ ᱡᱚᱛᱚ ᱦᱚᱲ ᱜᱮ ᱪᱮᱫ ᱪᱮᱫ ᱡᱤᱱᱤᱥ ᱤᱧ ᱧᱟᱢ ᱟᱠᱟᱫᱼᱟ᱾ ᱛᱚ ᱟᱨ ᱪᱮᱫ ᱪᱮᱫ ᱡᱤᱱᱤᱥ ᱵᱟᱹᱧ ᱧᱟᱢ ᱟᱠᱟᱫᱼᱟ, ᱚᱱᱟ ᱛᱤᱥ ᱦᱤᱡᱩᱜᱼᱟ, ᱪᱮᱫ ᱞᱮᱠᱟ ᱢᱮᱱᱛᱮ, ᱡᱚᱛᱚ ᱱᱚᱣᱟ ᱵᱷᱤᱰᱤᱭᱳ ᱨᱮᱜᱮᱧ ᱞᱟᱹᱭ ᱟᱠᱟᱫ ᱵᱚᱱᱟ᱾ ᱫᱮᱞᱟ ᱵᱚ ᱢᱟᱲᱟᱝ ᱥᱮᱫ ᱧᱮᱞ᱾ ᱯᱷᱨᱮᱱᱰ, ᱛᱚ ᱧᱮᱞᱮᱫ ᱯᱮ ᱯᱮᱴᱤᱮᱢ ᱠᱤᱴ ᱡᱟᱦᱟᱸ ᱧᱟᱢᱚᱜ ᱠᱟᱱᱟ, ᱧᱮᱞ ᱢᱮ ᱱᱚᱰᱮ ᱯᱨᱚᱰᱟᱠᱴ ᱴᱟᱭᱤᱯ PSA welcome ᱠᱤᱴ᱾ ᱛᱚ ᱚᱱᱟ ᱠᱤᱴ ᱧᱟᱢ ᱠᱟᱱᱟ, ᱱᱚᱣᱟ ᱟᱱᱵᱚᱠᱥᱤᱝ ᱟᱫᱚ ᱪᱮᱫ ᱪᱮᱫ ᱢᱮᱱᱟᱜᱼᱟ ᱱᱚᱣᱟ ᱵᱷᱤᱛᱨᱤ ᱨᱮ ᱧᱮᱞᱟᱵᱚ᱾ ᱛᱚ ᱯᱩᱭᱞᱩ ᱫᱚ ᱧᱟᱢᱚᱜ ᱠᱟᱱ ᱛᱟᱦᱮᱸᱫ ᱥᱮᱬᱟ ᱯᱮᱠᱮᱴ ᱨᱮ, ᱱᱮᱛᱟᱨ ᱫᱚ ᱱᱚᱣᱟ ᱦᱩᱰᱤᱧ ᱧᱚᱜ ᱨᱮ ᱦᱤᱡᱩᱜ ᱠᱟᱱᱟ᱾ ᱛᱚ ᱥᱟᱶᱛᱮ ᱵᱮᱜᱽ ᱦᱚᱸ ᱛᱟᱦᱮᱱ ᱨᱮᱱᱟᱜ ᱠᱟᱛᱷᱟ, ᱛᱚ ᱵᱮᱜᱽ ᱵᱟᱹᱪᱩᱜ ᱟᱹᱱᱤᱡ᱾ ᱟᱨ ᱟᱭᱰᱤ ᱠᱚ ᱢᱮᱱᱟᱜᱼᱟ ᱪᱮ ᱵᱟᱝᱟ ᱧᱮᱞᱟ ᱠᱷᱩᱞᱟᱹ ᱠᱟᱛᱮ᱾ ᱛᱚ ᱪᱤᱨᱟᱹᱭᱮᱫ ᱤᱧ, ᱧᱮᱞ ᱢᱮ᱾ ᱛᱚ ᱧᱮᱞ ᱢᱮ, ᱛᱚ ᱱᱚᱣᱟ ᱠᱤᱴ QR code ᱵᱟᱝ ᱫᱚ ᱢᱮᱱᱟᱜᱼᱟ 50ᱴᱤ, 50ᱴᱤ ᱛᱟᱦᱮᱱᱟ᱾ ᱚᱸᱰᱮ ᱠᱷᱚᱱ ᱛᱮ ᱟᱨ ᱢᱤᱫᱴᱤᱡ ᱢᱮᱱᱟᱜᱼᱟ, ᱱᱚᱣᱟ ᱫᱚ ᱦᱮᱞᱯᱞᱟᱭᱤᱱ᱾ ᱛᱚ ᱦᱮᱞᱯᱞᱟᱭᱤᱱ ᱢᱮᱱᱟᱜᱼᱟ 25ᱴᱤ᱾ ᱚᱸᱰᱮ ᱠᱷᱚᱱ ᱛᱮ ᱱᱚᱰᱮ ᱟᱯᱥᱮᱴ ᱦᱮᱭᱟᱨ ᱢᱮᱱᱟᱜᱼᱟ, ᱱᱚᱣᱟ 50ᱴᱤ᱾ ᱛᱚ ᱱᱤᱭᱟᱹ ᱯᱮᱭᱟ ᱡᱤᱱᱤᱥ ᱜᱮ ᱢᱮᱱᱟᱜᱼᱟ, ᱟᱨ ᱚᱱᱠᱟ ᱪᱮᱫ ᱦᱚᱸ ᱵᱟᱹᱪᱩᱜ ᱟᱹᱱᱤᱡ ᱱᱚᱣᱟ ᱵᱷᱤᱛᱨᱤ ᱨᱮ᱾ ᱛᱚ ᱧᱮᱞ ᱢᱟ ᱱᱚᱣᱟ ᱯᱮᱭᱟ ᱪᱮᱫ ᱞᱮᱠᱟᱨᱮ ᱟᱯᱮ ᱯᱮ ᱤᱭᱩᱡᱟ᱾ ᱛᱚ ᱱᱚᱣᱟ ᱫᱚ ᱠᱟᱱᱟ, ᱱᱚᱣᱟ ᱫᱚ ᱟᱯᱥᱮᱴ ᱦᱮᱭᱟᱨ, ᱱᱚᱣᱟ ᱫᱚ ᱦᱮᱞᱯᱞᱟᱭᱤᱱ᱾ ᱱᱤᱭᱟᱹ ᱯᱮᱭᱟ ᱜᱮ ᱱᱤᱛᱚᱝ ᱯᱟᱞᱮ ᱚᱱᱠᱟ ᱯᱨᱚᱵᱞᱮᱢ ᱪᱮᱫ ᱪᱚ ᱢᱮᱱᱟᱜᱼᱟ, ᱚᱱᱟ ᱤᱭᱠᱟᱹᱛᱮ ᱵᱮᱠ ᱠᱚ ᱟᱭᱰᱤ ᱠᱚ ᱵᱟᱭ ᱦᱮᱡ ᱟᱠᱟᱱᱟ᱾ ᱛᱚ ᱚᱱᱟ ᱠᱚ ᱦᱤᱡᱩᱜᱼᱟ ᱱᱟᱦᱟᱜ, ᱠᱤᱪᱷᱩ ᱛᱟᱺᱜᱤ ᱦᱩᱭᱩᱜᱼᱟ, ᱠᱤᱪᱷᱩ ᱫᱤᱱ ᱦᱮᱡ ᱞᱮᱱᱠᱷᱟᱱ ᱤᱧ ᱚᱱᱟ ᱟᱱᱵᱚᱠᱥᱤᱝ ᱧᱮᱞ ᱟᱯᱮ᱾ ᱛᱚ ᱢᱟ ᱛᱚᱵᱮ ᱱᱤᱱᱟᱹᱜ ᱜᱮ ᱵᱷᱤᱰᱤᱭᱳ᱾